ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱯᱩᱨᱩᱞᱤᱭᱟᱹ ᱡᱮᱞᱟ ᱯᱟᱨᱜᱟᱱᱟ ᱵᱟᱵᱟ ᱢᱟᱱᱚᱛᱟᱱ ᱨᱚᱛᱚᱱᱞᱟᱞ ᱦᱟᱸᱥᱫᱟ ᱜᱚᱢᱠᱮᱭᱟᱜ ᱟᱹᱭᱩᱨ ᱥᱩᱛᱩᱜ ᱛᱮ ᱛᱮᱦᱮᱧ ᱦᱩᱲᱟ ᱨᱮ ᱡᱮᱞᱟ ᱨᱮᱱᱟᱜ ᱢᱤᱫ ᱜᱟᱞᱢᱟᱨᱟᱣ ᱦᱩᱭ ᱥᱟᱹᱛ ᱮᱱᱟ᱾ ᱚᱱᱟ ᱜᱟᱞᱢᱟᱨᱟᱣ ᱫᱚ ᱛᱟᱦᱮᱸ ᱠᱟᱱᱟ, ᱟᱵᱚ ᱵᱚᱱ ᱟᱸᱡᱚᱢ ᱟᱠᱟᱫ ᱜᱮᱭᱟ, ᱫᱟᱨᱟᱭ ᱠᱟᱱᱟ ᱵᱟᱹᱭᱥᱟᱹᱠᱷ ᱠᱩᱱᱟᱹᱢᱤ ᱨᱮ ᱥᱮᱸᱫᱽᱨᱟ᱾ ᱚᱱᱟ ᱥᱮᱸᱫᱽᱨᱟ ᱵᱟᱠᱷᱨᱟ ᱛᱮ ᱜᱟᱞᱚᱪ ᱛᱟᱦᱮᱸ ᱠᱟᱱᱟ᱾ ᱟᱨᱦᱚᱸ ᱥᱳᱥᱟᱞ ᱢᱤᱰᱤᱭᱟ ᱠᱤᱢᱵᱟ ᱢᱮᱱ ᱜᱟᱱᱚᱜᱼᱟ ᱯᱟᱢᱯᱞᱮᱴ ᱛᱟᱞᱟᱛᱮ ᱟᱭᱢᱟ ᱦᱚᱲ ᱜᱮᱵᱚᱱ ᱧᱮᱞ ᱡᱚᱝ ᱠᱟᱱᱟ ᱡᱮ ᱵᱟᱝᱢᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱤᱫᱴᱟᱝ ᱦᱮᱞᱢᱮᱞᱮ ᱦᱚᱦᱚ ᱟᱠᱟᱫᱟ᱾ ᱚᱱᱟ ᱵᱟᱠᱷᱨᱟ ᱛᱮᱦᱚᱸ ᱛᱮᱦᱮᱧ ᱱᱚᱰᱮ ᱦᱩᱲᱟ ᱨᱮᱠᱚ ᱟᱞᱳᱪᱚᱱᱟ ᱠᱮᱫᱟ᱾ ᱪᱮᱫ ᱠᱚ ᱟᱞᱳᱪᱚᱱᱟ ᱠᱮᱫᱟ, ᱚᱱᱟ ᱜᱮᱵᱚᱱ ᱟᱸᱡᱚᱢ ᱡᱚᱝ ᱞᱮᱜᱮ᱾ ᱥᱟᱱᱟᱢ ᱠᱚ ᱡᱚᱦᱟᱨ᱾ ᱛᱮᱦᱮᱧ ᱵᱚᱱ ᱦᱮᱡ ᱟᱠᱟᱱᱟ ᱯᱩᱨᱩᱞᱤᱭᱟᱹ ᱡᱮᱞᱟ ᱨᱮᱱᱟᱜ ᱦᱩᱲᱟ ᱢᱩᱞᱩᱠ ᱨᱮᱱᱟᱜ ᱢᱤᱫ ᱦᱩᱲᱟ ᱮᱨᱤᱭᱟ ᱨᱮᱜᱮ᱾ ᱱᱚᱰᱮ ᱵᱚᱱ ᱧᱟᱢ ᱠᱟᱜ ᱠᱚᱣᱟ ᱟᱵᱚᱨᱮᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱠᱟᱹᱢᱤᱭᱟᱹ ᱠᱚ, ᱫᱤᱥᱩᱣᱟᱹ ᱠᱚ, ᱥᱮ ᱱᱚᱣᱟ ᱢᱚᱦᱚᱞ ᱨᱮᱱ ᱜᱮ ᱡᱟᱦᱟᱸᱭ ᱯᱟᱨᱜᱟᱱᱟ ᱵᱟᱵᱟ ᱛᱟᱠᱚ, ᱱᱩᱠᱩ ᱵᱚᱱ ᱧᱟᱢ ᱠᱟᱜ ᱠᱚᱣᱟ᱾ ᱟᱨ ᱱᱩᱠᱩ ᱠᱟᱹᱴᱤᱡ ᱤᱧ ᱠᱩᱞᱤ ᱠᱚᱣᱟ, ᱛᱮᱦᱮᱧ ᱡᱟᱦᱟᱸ ᱵᱚᱱ ᱟᱸᱡᱚᱢ ᱮᱫᱟ ᱥᱳᱥᱟᱞ ᱢᱤᱰᱤᱭᱟ ᱨᱮ ᱪᱚᱨᱪᱟᱜ ᱠᱟᱱᱟ, ᱡᱟᱦᱟᱸ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱢᱤᱫᱴᱮᱱ ᱵᱟᱝᱢᱟ ᱯᱟᱢᱯᱞᱮᱴ ᱟᱲᱟᱜ ᱦᱩᱭ ᱠᱟᱱᱟ, ᱢᱤᱫ ᱦᱮᱞᱢᱮᱞ ᱦᱩᱭᱩᱜ ᱵᱟᱠᱷᱨᱟ᱾ ᱚᱱᱟ ᱵᱟᱠᱷᱨᱟ ᱛᱮ ᱠᱟᱹᱴᱤᱡ ᱵᱚᱱ ᱠᱩᱞᱤ ᱠᱚᱣᱟ᱾ ᱟᱪᱪᱷᱟ, ᱱᱚᱰᱮ ᱟᱵᱚᱨᱮᱱ ᱜᱮ ᱡᱮᱞᱟ ᱯᱟᱨᱜᱟᱱᱟ ᱵᱚᱱ ᱧᱟᱢ ᱟᱠᱟᱫᱮᱭᱟ, ᱢᱟᱱᱚᱛᱟᱱ ᱨᱚᱛᱚᱱᱞᱟᱞ ᱦᱟᱸᱥᱫᱟ, ᱱᱩᱭ ᱠᱟᱹᱴᱤᱡ ᱵᱚᱱ ᱠᱩᱞᱤᱭᱮᱭᱟ᱾ ᱟᱪᱪᱷᱟ ᱜᱚᱢᱠᱮ, ᱚᱱᱟ ᱦᱮᱞᱢᱮᱞ ᱵᱟᱠᱷᱨᱟ ᱛᱮ ᱠᱟᱹᱴᱤᱡ ᱞᱟᱹᱭ ᱛᱟᱵᱚᱱ ᱢᱮ᱾ ᱚᱠᱟᱴᱟᱜ ᱱᱤᱛ ᱫᱚ ᱡᱟᱦᱟᱸ ᱦᱮᱞᱢᱮᱞ ᱨᱮᱭᱟᱜ ᱠᱟᱛᱷᱟ, ᱢᱚᱱᱮ ᱦᱚᱭ ᱱᱚᱣᱟ ᱫᱚ ᱢᱟᱱ ᱫᱤᱥᱚᱢ ᱯᱟᱨᱜᱟᱱᱟ ᱵᱟᱪᱷᱱᱟᱣ ᱢᱟᱹᱡᱷᱤ ᱦᱮᱞᱢᱮᱞ, ᱱᱚᱣᱟ ᱠᱟᱛᱷᱟ ᱢᱚᱱᱮ ᱦᱚᱭ᱾ ᱦᱮᱸ, ᱦᱮᱸ, ᱚᱱᱟᱜᱮ, ᱚᱱᱟᱜᱮ ᱞᱟᱹᱭ ᱢᱮ᱾ ᱟᱫᱚ ᱱᱚᱣᱟ ᱫᱚ ᱢᱟᱨᱮᱭᱟᱜ ᱦᱚᱨᱟ ᱛᱟᱦᱮᱸ ᱠᱟᱱᱟ, ᱱᱤᱛ ᱫᱚ ᱵᱷᱟᱨᱚᱛ ᱫᱤᱥᱚᱢ, ᱚᱱᱟ ᱥᱟᱶᱛᱮ ᱡᱮᱢᱚᱱ ᱵᱚᱱ ᱢᱮᱱᱟ ᱱᱤᱛᱚᱜ ᱱᱚᱣᱟ ᱢᱟᱱ ᱫᱤᱥᱚᱢ, ᱛᱩᱝ ᱫᱤᱥᱚᱢ, ᱪᱷᱚᱣᱟᱱᱤ ᱫᱤᱥᱚᱢ, ᱢᱟᱨᱟᱝ ᱛᱩᱝ, ᱦᱩᱰᱤᱧ ᱛᱩᱝ ᱫᱤᱥᱚᱢ, ᱥᱟᱛ ᱥᱤᱠᱟᱹᱨ, ᱡᱟᱦᱟᱸ ᱠᱚ ᱢᱮᱱᱟᱜ ᱵᱟᱵᱚᱱᱟᱴᱤ, ᱫᱟᱢᱯᱟᱲᱟ, ᱱᱚᱣᱟ ᱠᱚᱫᱚ ᱵᱟᱝ ᱴᱷᱤᱠ ᱢᱚᱛᱚ ᱦᱩᱭᱩᱜᱼᱟ᱾ ᱱᱤᱛ ᱫᱚ ᱥᱟᱫᱷᱤᱱ ᱟᱠᱟᱱᱟ ᱵᱷᱟᱨᱚᱛ᱾ ᱯᱚᱨᱚᱢᱯᱚᱨᱟ ᱟᱵᱚᱣᱟᱜ ᱡᱟᱦᱟᱸ ᱢᱟᱹᱡᱷᱤ ᱥᱤᱥᱴᱮᱢ ᱥᱮ ᱵᱮᱵᱚᱥᱛᱷᱟ ᱢᱮᱱᱟᱜᱼᱟ, ᱱᱚᱣᱟ ᱵᱟᱧᱪᱟᱣ ᱞᱟᱹᱜᱤᱫ ᱛᱮᱜᱮ ᱡᱷᱟᱲᱠᱷᱚᱸᱰ, ᱩᱲᱤᱥᱥᱟ, ᱵᱮᱝᱜᱚᱞ ᱢᱮᱥᱟ ᱠᱟᱛᱮᱫ ᱡᱟᱦᱟᱸ ᱵᱮᱱᱟᱣ ᱦᱩᱭ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱚᱣᱟ ᱫᱚ ᱦᱩᱭᱩᱜ ᱠᱟᱱᱟ ᱜᱚᱵᱷᱢᱮᱱᱴ ᱥᱟᱞᱟᱜ ᱯᱮᱨᱟᱞᱟᱞ ᱥᱮ ᱥᱚᱢᱟᱱᱛᱚᱨᱟᱞ ᱢᱤᱫᱴᱟᱝ ᱢᱟᱹᱡᱷᱤ ᱥᱤᱥᱴᱮᱢ ᱵᱟᱧᱪᱟᱣ ᱨᱮᱭᱟᱜ ᱦᱚᱨᱟ᱾ ᱢᱮᱱᱮᱫ ᱫᱚ ᱫᱤᱥᱚᱢ ᱛᱟᱹᱨᱤ ᱨᱮᱫᱚ ᱫᱤᱥᱚᱢ ᱯᱟᱨᱜᱟᱱᱟᱭ ᱛᱟᱦᱮᱱᱟ, ᱩᱱᱤ ᱨᱮᱱ ᱥᱟᱯᱟᱵ ᱛᱮᱠᱚ ᱛᱟᱦᱮᱱᱟ᱾ ᱯᱚᱱᱚᱛ ᱛᱟᱹᱨᱤ ᱨᱮ ᱥᱮ ᱯᱚᱱᱚᱛ ᱞᱮᱵᱮᱞ ᱨᱮᱫᱚ ᱯᱚᱱᱚᱛ ᱯᱟᱨᱜᱟᱱᱟ ᱵᱟᱵᱟᱭ ᱛᱟᱦᱮᱱᱟ ᱟᱨ ᱟᱡ ᱨᱮᱱ ᱥᱟᱯᱟᱵ ᱛᱮᱠᱚ ᱠᱚ ᱛᱟᱦᱮᱱᱟ᱾ ᱡᱮᱞᱟ ᱛᱟᱹᱨᱤ ᱨᱮᱫᱚ ᱡᱮᱞᱟ ᱯᱟᱨᱜᱟᱱᱟ ᱥᱟᱶᱛᱮ ᱟᱡ ᱨᱮᱱ ᱥᱟᱯᱟᱵ ᱛᱮᱠᱚ ᱠᱚ ᱛᱟᱦᱮᱱᱟ᱾ ᱚᱱᱠᱟᱜᱮ ᱥᱟᱵ ᱰᱤᱵᱷᱤᱥᱚᱱᱟᱞ ᱫᱚ ᱛᱚᱞᱦᱟᱴ ᱯᱟᱨᱜᱟᱱᱟ ᱥᱟᱶᱛᱮ ᱟᱡ ᱨᱮᱱ ᱥᱟᱯᱟᱵ ᱛᱮᱠᱚ᱾ ᱚᱱᱠᱟᱜᱮ ᱢᱩᱞᱩᱠ ᱨᱮᱦᱚᱸ ᱥᱮ ᱵᱞᱚᱠ ᱞᱮᱵᱮᱞ ᱨᱮᱫᱚ ᱢᱩᱞᱩᱠ ᱯᱟᱨᱜᱟᱱᱟ ᱟᱨ ᱟᱡ ᱨᱮᱱ ᱥᱟᱯᱟᱵ ᱛᱮᱠᱚ ᱠᱚ ᱛᱟᱦᱮᱱᱟ᱾ ᱚᱱᱠᱟᱜᱮ ᱯᱤᱲ ᱥᱮ ᱚᱧᱪᱚᱞ ᱨᱮᱫᱚ ᱯᱤᱲ ᱯᱟᱨᱜᱟᱱᱟ ᱥᱟᱶᱛᱮ ᱟᱡ ᱨᱮᱱ ᱥᱟᱯᱟᱵ ᱛᱮᱠᱚ ᱠᱚ ᱛᱟᱦᱮᱱᱟ᱾ ᱟᱛᱳ ᱨᱮᱫᱚ ᱢᱟᱹᱡᱷᱤ ᱵᱟ ᱥᱟᱶᱛᱮ ᱟᱡ ᱨᱮᱱ ᱥᱟᱯᱟᱵ ᱛᱮᱠᱚ, ᱡᱟᱦᱟᱸ ᱯᱟᱹᱦᱤᱞ ᱠᱷᱚᱱ ᱦᱮᱡ ᱟᱹᱜᱩ ᱟᱠᱟᱱ ᱱᱚᱝᱠᱟ᱾ ᱱᱚᱣᱟ ᱫᱚ ᱢᱤᱫ ᱠᱟᱛᱷᱟ ᱛᱮ ᱡᱩᱜᱽ ᱥᱟᱞᱟᱜ ᱛᱟᱞ ᱢᱤᱞᱟᱹᱣ ᱞᱟᱹᱜᱤᱫ ᱱᱚᱣᱟ ᱢᱤᱫᱴᱤᱡ ᱥᱤᱥᱴᱮᱢ ᱟᱯᱱᱟᱨ ᱦᱩᱭ ᱠᱟᱱᱟ᱾ ᱱᱚᱣᱟ ᱞᱮᱠᱟᱛᱮ ᱛᱟᱢᱟᱢ ᱵᱷᱟᱨᱚᱛ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱤᱫᱴᱤᱡ ᱫᱟᱢᱟᱱᱟᱜ, ᱜᱚᱨᱚᱵᱟᱱᱟᱜ ᱴᱷᱟᱶ ᱠᱷᱚᱱᱮ ᱞᱟᱹᱲᱦᱟᱹᱭ ᱠᱟᱱᱟ, ᱠᱟᱹᱢᱤ ᱠᱟᱱᱟᱭ, ᱞᱟᱠᱪᱟᱨ, ᱥᱟᱱᱛᱟᱲ ᱦᱚᱯᱚᱱᱟᱜ ᱥᱮᱣᱨᱟ, ᱟᱹᱨᱤᱪᱟᱹᱞᱤ, ᱱᱟᱜᱟᱢ ᱜᱩᱪᱷᱟᱹᱣ ᱵᱟᱪᱷᱟᱣ ᱨᱮ, ᱚᱱᱟ ᱥᱟᱶᱛᱮ ᱟᱵᱚ ᱚᱠᱟ ᱚᱠᱟ ᱥᱟᱝᱵᱤᱫᱷᱟᱱᱤᱠ ᱦᱚᱠ ᱟᱹᱭᱫᱟᱹᱨᱤ ᱠᱷᱚᱱ ᱵᱚᱱ ᱮᱲᱮ ᱵᱷᱩᱲᱩᱡ ᱦᱚᱪᱚᱜ ᱠᱟᱱᱟ, ᱱᱚᱣᱟ ᱠᱚ ᱵᱟᱠᱷᱨᱟ ᱛᱤ ᱡᱟᱸᱜᱟᱣᱟᱜ ᱠᱟᱱᱟᱭ᱾ ᱚᱠᱟᱨᱮ ᱟᱵᱚᱣᱟᱜ ᱱᱚᱜᱼᱚᱭ ᱯᱟᱹᱨᱥᱤ ᱥᱮ ᱟᱵᱚᱣᱟᱜ ᱮᱰᱩᱠᱮᱥᱚᱱ ᱤᱫᱤ ᱠᱟᱛᱮᱫ ᱦᱚᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱟᱦᱟᱸᱭ ᱠᱟᱹᱢᱤ ᱠᱟᱱᱟ, ᱚᱠᱟ ᱫᱤᱥᱚᱢ ᱥᱟᱛ ᱫᱤᱥᱚᱢ ᱥᱮ ᱥᱤᱠᱟᱹᱨ ᱫᱤᱥᱚᱢ, ᱵᱟᱵᱚᱱ ᱟᱴᱮ ᱥᱮ ᱛᱩᱝ ᱥᱮ ᱵᱩᱜᱽᱲᱤ, ᱚᱠᱟ ᱠᱷᱚᱱ ᱦᱚᱸ ᱢᱩᱵᱷᱢᱮᱱᱴ ᱵᱟᱝ ᱦᱩᱭ ᱠᱟᱱᱟ᱾ ᱱᱚᱣᱟ ᱫᱚ ᱮᱠᱢᱟᱛᱨᱚ ᱦᱩᱭ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ᱾ ᱚᱱᱟ ᱵᱷᱳᱜᱳᱞᱤᱠ ᱥᱟᱢᱟᱡᱤᱠ ᱥᱤᱢᱟ ᱨᱮᱠᱷᱟ ᱚᱱᱟ ᱛᱟᱦᱮᱸ ᱦᱚᱪᱚᱣᱟᱱ᱾ ᱟᱵᱚ ᱫᱚ ᱚᱱᱟ ᱵᱚᱱ ᱥᱟᱵ ᱫᱚᱦᱚᱭᱟ ᱴᱷᱤᱠ, ᱢᱮᱱᱠᱷᱟᱱ ᱱᱤᱛᱚᱜᱟᱜ ᱵᱮᱵᱚᱥᱛᱟ ᱞᱮᱠᱟᱛᱮ ᱡᱩᱫᱤ ᱟᱵᱚ ᱠᱟᱹᱢᱤ ᱞᱟᱜᱟᱣ ᱵᱚᱱᱟ, ᱢᱟᱹᱡᱷᱤ ᱥᱤᱥᱴᱮᱢ ᱵᱟᱧᱪᱟᱣ ᱫᱚᱦᱚ ᱞᱟᱜᱟᱣ ᱵᱚᱱᱟ, ᱡᱤᱭᱟᱹᱲ ᱫᱚᱦᱚ ᱞᱟᱜᱟᱣ ᱵᱚᱱᱟ, ᱟᱵᱚᱣᱟᱜ ᱟᱹᱨᱤᱪᱟᱹᱞᱤ ᱞᱟᱹᱭᱼᱞᱟᱠᱪᱟᱨ ᱠᱚ ᱵᱟᱧᱪᱟᱣ ᱫᱚᱦᱚ ᱞᱟᱜᱟᱣ ᱵᱚᱱᱟ, ᱛᱟᱦᱚᱞᱮ ᱠᱷᱟᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱡᱟᱦᱟᱸ ᱯᱚᱨᱤᱠᱟᱴᱷᱟᱢᱳ ᱥᱮ ᱵᱮᱵᱚᱥᱛᱟ, ᱮᱰᱢᱤᱱᱤᱥᱴᱨᱮᱴᱤᱵᱷ ᱡᱟᱦᱟᱸ ᱥᱳᱥᱟᱭᱴᱤ, ᱪᱮᱫ ᱤᱧ ᱢᱮᱱᱟ, ᱯᱚᱨᱤᱠᱟᱴᱷᱟᱢᱳ, ᱚᱱᱟ ᱵᱟᱛᱟᱣ ᱦᱟᱛᱟᱣ ᱞᱮᱠ ᱠᱟᱱᱟ᱾ ᱟᱨ ᱡᱟᱦᱟᱸ ᱦᱩᱭᱩᱜ ᱠᱟᱱᱟ 8ᱭ ᱢᱮ, 24 ᱵᱟᱹᱭᱥᱟᱹᱠᱷ, ᱱᱚᱣᱟ ᱨᱮᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱵᱟᱹᱱᱩᱭᱟ᱾ ᱟᱪᱪᱷᱟ ᱜᱚᱢᱠᱮ, ᱱᱚᱰᱮᱢ ᱞᱟᱹᱭᱮᱫ ᱛᱟᱵᱚᱱᱟ ᱵᱟᱹᱱᱩᱭᱟ᱾ ᱟᱪᱪᱷᱟ, ᱱᱚᱰᱮ ᱛᱚ ᱴᱷᱟᱢ ᱴᱷᱟᱢ ᱚᱞ ᱟᱠᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱪᱮᱛᱟᱱ ᱨᱮ ᱚᱞ ᱧᱮᱞᱚᱜᱚᱜ ᱠᱟᱱᱟ᱾ ᱟᱪᱪᱷᱟ, ᱱᱤᱭᱟᱹ ᱵᱟᱠᱷᱨᱟ ᱛᱮ ᱪᱮᱫ ᱮᱢ ᱞᱟᱹᱭ ᱛᱟᱵᱚᱱᱟ? ᱱᱚᱣᱟ ᱵᱟᱠᱷᱨᱟ ᱫᱚ ᱚᱠᱚᱭᱮ ᱚᱞᱟ, ᱚᱞ ᱫᱟᱲᱮᱭᱟᱜ ᱜᱮᱭᱟᱭ ᱡᱟᱦᱟᱸᱭ ᱚᱠᱟ ᱞᱮᱠᱟ ᱟᱡ ᱮ ᱢᱚᱱᱮ ᱠᱟᱫᱟ᱾ ᱱᱚᱣᱟ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱞᱟᱜ ᱫᱚ ᱨᱚᱲ ᱜᱟᱞᱢᱟᱨᱟᱣ ᱠᱟᱛᱮᱫ ᱫᱚ ᱵᱟᱝᱜᱮ, ᱟᱨ ᱱᱚᱣᱟ ᱫᱚ ᱱᱚᱣᱟ ᱥᱤᱥᱴᱮᱢ ᱫᱚ ᱵᱟᱝ ᱠᱟᱱᱟ᱾ ᱛᱮᱦᱮᱧ ᱫᱚ ᱡᱩᱫᱤ ᱥᱤᱠᱟᱹᱨ ᱫᱤᱥᱚᱢ ᱵᱚᱱ ᱢᱮᱱᱟ, ᱛᱟᱦᱚᱞᱮ ᱥᱤᱠᱟᱹᱨ ᱫᱤᱥᱚᱢ ᱫᱚ ᱚᱠᱟᱴᱟᱜ ᱚᱯᱷᱤᱥ ᱠᱚᱨᱮ ᱱᱩᱭᱮ ᱠᱟᱹᱢᱤᱭᱟ? ᱟᱨ ᱱᱚᱣᱟ ᱥᱟᱛ ᱫᱤᱥᱚᱢ ᱫᱚ ᱚᱠᱟ ᱠᱚ, ᱴᱩᱸᱰᱤ ᱫᱤᱥᱚᱢ ᱫᱚ ᱚᱠᱟ ᱠᱚ, ᱚᱱᱠᱟᱜᱮ ᱵᱟᱨᱦᱟ ᱫᱤᱥᱚᱢ ᱫᱚ ᱚᱠᱟ ᱠᱚ ᱚᱯᱷᱤᱥ ᱨᱮᱭ ᱠᱟᱹᱢᱤᱭᱟ? ᱡᱟᱦᱟᱸ ᱴᱷᱮᱱ ᱟᱵᱚ ᱥᱟᱱᱛᱟᱲ ᱱᱤᱛ ᱫᱚ ᱥᱟᱝᱵᱤᱫᱷᱟᱱᱤᱠ ᱵᱷᱟᱵᱽᱛᱮ ᱯᱨᱚᱥᱟᱥᱚᱱᱤᱠ, ᱢᱟᱱᱮ, ᱡᱟᱦᱟᱸ ᱥᱛᱚᱨ ᱵᱤᱱᱟᱥ ᱢᱮᱱᱟᱜᱼᱟ, ᱱᱚᱰᱮ ᱱᱚᱰᱮ ᱯᱷᱟᱭᱤᱴ ᱨᱮᱭᱟᱜ, ᱚᱱᱠᱟ ᱵᱷᱟᱵᱽᱛᱮ ᱟᱵᱚ ᱦᱚᱸᱵᱚᱱ ᱜᱚᱲᱦᱚᱱ ᱵᱚᱱ ᱛᱮᱭᱟᱨ ᱟᱠᱟᱫᱟ᱾ ᱟᱫᱚ ᱱᱚᱣᱟ ᱜᱚᱲᱦᱚᱱ ᱞᱮᱠᱟ ᱛᱮᱜᱮ ᱠᱟᱹᱢᱤ ᱨᱮᱭᱟᱜ ᱫᱚᱨᱠᱟᱨ ᱢᱮᱱᱟᱜᱼᱟ ᱮᱵᱚᱝ ᱞᱮᱠ ᱢᱮᱱᱟᱜᱼᱟ᱾ ᱟᱨ ᱡᱟᱦᱟᱸᱭ ᱱᱚᱣᱟ ᱠᱚ ᱵᱟᱠᱚ ᱵᱟᱛᱟᱣ ᱮᱫᱟ, ᱛᱟᱦᱚᱞᱮ ᱠᱷᱟᱱ ᱫᱚ ᱵᱩᱡᱽ ᱠᱟᱜ ᱢᱮ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱭᱟᱜ ᱠᱚ ᱵᱤᱨᱳᱫᱷᱤᱛᱟᱭᱮᱫᱟ ᱠᱤᱝᱵᱟ ᱠᱚ ᱫᱷᱮᱸᱜᱮᱞ ᱥᱮᱸᱜᱮᱞ ᱨᱟᱹᱯᱩᱫ ᱠᱟᱜ ᱨᱮᱭᱟᱜ ᱠᱚ ᱵᱩᱫᱽᱫᱷᱤᱭᱮᱫᱟ᱾ ᱱᱚᱣᱟ ᱢᱮᱱ ᱜᱟᱱᱚᱜᱼᱟ᱾ ᱡᱟᱦᱟᱸᱢ ᱞᱟᱹᱭ ᱠᱮᱫ ᱛᱟᱵᱚᱱᱟ, ᱱᱚᱣᱟ ᱵᱟᱠᱷᱨᱟ ᱛᱮ ᱟᱯᱮ ᱡᱮᱞᱟ ᱯᱟᱦᱴᱟ ᱠᱷᱚᱱ ᱥᱮ ᱱᱚᱝᱠᱟᱱᱟᱜ ᱪᱮᱫ ᱠᱚ ᱡᱟᱦᱟᱱᱟᱜ ᱯᱚᱫᱚᱠᱷᱮᱯ ᱪᱮᱫ ᱞᱮᱠᱟ ᱦᱟᱛᱟᱣ ᱦᱩᱭᱩᱜ ᱠᱟᱱ ᱛᱟᱵᱚᱱᱟ? ᱱᱚᱣᱟ ᱫᱚ ᱥᱚᱢᱵᱷᱚᱵᱚᱛᱚ ᱡᱟᱱᱩᱣᱟᱨᱤ ᱥᱮᱱ ᱠᱤᱝᱵᱟ ᱞᱟᱦᱟ ᱥᱮᱱ ᱨᱮᱦᱚᱸ ᱱᱚᱣᱟ ᱫᱚ ᱡᱮᱞᱟ ᱨᱮ ᱞᱟᱦᱟ ᱛᱮᱜᱮ ᱜᱚᱴᱟ ᱵᱩᱴᱟᱹ ᱟᱠᱟᱱᱟ᱾ ᱱᱚᱝᱠᱟ ᱫᱤᱥᱚᱢ ᱞᱮᱠᱟ ᱛᱮᱫᱚ ᱟᱫᱚ ᱵᱟᱵᱚᱱ ᱵᱮᱨᱮᱫ ᱠᱚᱣᱟ᱾ ᱵᱞᱚᱠ ᱫᱚ ᱵᱞᱚᱠ ᱢᱩᱞᱩᱠ ᱞᱮᱠᱟᱛᱮ, ᱡᱮᱞᱟ ᱫᱚ ᱡᱮᱞᱟ ᱞᱮᱠᱟᱛᱮ, ᱛᱚᱞᱦᱟᱴ ᱫᱚ ᱛᱚᱞᱦᱟᱴ, ᱥᱟᱵ ᱰᱤᱵᱷᱤᱥᱚᱱ ᱞᱮᱠᱟᱛᱮ ᱦᱟᱹᱴᱤᱧ ᱠᱟᱛᱮ ᱥᱮ ᱯᱤᱲ ᱫᱚ ᱚᱧᱪᱚᱞ ᱞᱮᱵᱮᱞ ᱨᱮ ᱵᱮᱱᱟᱣ ᱠᱚ ᱦᱩᱭᱩᱜᱼᱟ᱾ ᱚᱱᱟ ᱜᱟᱞᱢᱟᱨᱟᱣ ᱜᱚᱴᱟ ᱵᱩᱴᱟᱹ ᱞᱟᱦᱟ ᱨᱮᱜᱮ ᱦᱩᱭ ᱟᱠᱟᱱ ᱛᱟᱵᱚᱱᱟ᱾ ᱟᱫᱚ ᱠᱟᱛᱷᱟ ᱨᱟᱠᱟᱵ ᱠᱟᱱᱛᱮ ᱛᱮᱦᱮᱧ ᱱᱚᱣᱟ ᱫᱚᱲᱦᱟ ᱜᱟᱨᱛᱮ ᱢᱮᱱ ᱦᱩᱭᱩᱜ ᱠᱟᱱᱟ᱾ ᱱᱚᱰᱮ ᱵᱚᱱ ᱧᱟᱢ ᱟᱠᱟᱫᱮᱭᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱜᱮ ᱫᱤᱥᱚᱢ ᱥᱩᱥᱟᱹᱨᱤᱭᱟᱹ ᱢᱟᱱᱚᱛᱟᱱ ᱨᱟᱡᱮᱱ ᱴᱩᱰᱩ ᱜᱚᱢᱠᱮ, ᱱᱩᱭ ᱠᱟᱹᱴᱤᱡ ᱵᱚᱱ ᱠᱩᱞᱤᱭᱮᱭᱟ᱾ ᱟᱪᱪᱷᱟ ᱜᱚᱢᱠᱮ, ᱱᱚᱜᱼᱚᱭ ᱛᱚ ᱵᱟᱹᱭᱥᱟᱹᱠᱷ ᱠᱩᱱᱟᱹᱢᱤ ᱨᱮ ᱥᱮᱸᱫᱽᱨᱟ ᱫᱟᱨᱟᱭ ᱠᱟᱱᱟ, ᱱᱤᱭᱟᱹ ᱵᱟᱠᱷᱨᱟ ᱛᱮ ᱢᱚᱦᱚᱞ ᱪᱮᱫ ᱮ ᱪᱤᱱᱛᱟᱹ ᱵᱷᱟᱵᱽᱱᱟᱭᱮᱫᱟ? ᱡᱟᱣ ᱥᱮᱨᱢᱟ ᱜᱮ ᱵᱟᱹᱭᱥᱟᱹᱠᱷ ᱠᱩᱱᱟᱹᱢᱤ ᱨᱮᱜᱮ ᱟᱡᱚᱫᱤᱭᱟᱹ ᱵᱩᱨᱩ ᱥᱮᱸᱫᱽᱨᱟ ᱦᱩᱭᱩᱜᱼᱟ᱾ ᱱᱤᱭᱟᱹ ᱠᱚᱭᱮᱠ ᱥᱮᱨᱢᱟ ᱟᱨᱠᱤ, ᱡᱮ ᱱᱤᱭᱟᱹ ᱪᱟᱞᱟᱣᱮᱱ ᱥᱮᱨᱢᱟ ᱟᱨ ᱚᱱᱟ ᱞᱟᱦᱟ ᱥᱮᱨᱢᱟ ᱟᱵᱚᱣᱟᱜ ᱱᱚᱣᱟ ᱥᱮᱸᱫᱽᱨᱟ ᱞᱟᱹᱭᱛᱮ ᱯᱨᱚᱥᱟᱥᱚᱱ ᱡᱮᱨᱚᱠᱚᱢ ᱵᱤᱥᱨᱤᱝᱠᱷᱚᱞᱟ ᱥᱨᱤᱥᱴᱤ ᱨᱮᱱᱟᱜ ᱠᱚ ᱠᱩᱨᱩᱢᱩᱴᱩᱭᱮᱫᱟ ᱟᱨᱠᱤ, ᱢᱟᱱᱮ ᱡᱟᱦᱟᱸᱭ ᱥᱮᱸᱫᱽᱨᱟ ᱠᱚ ᱪᱟᱞᱟᱜ ᱠᱟᱱᱟ, ᱱᱩᱠᱩ ᱥᱮᱸᱫᱽᱨᱟ ᱦᱚᱲ ᱠᱚ ᱦᱚᱨ ᱨᱮᱠᱚ ᱮᱥᱮᱫ ᱮᱫ ᱠᱚᱣᱟ, ᱵᱩᱨᱩ ᱨᱮ ᱠᱚ ᱮᱥᱮᱫ ᱮᱫ ᱠᱚᱣᱟ, ᱟᱜᱼᱥᱟᱨ ᱠᱚ ᱠᱟᱹᱯᱤ ᱠᱚᱠᱚ ᱨᱮᱡ ᱮᱫ ᱠᱚᱣᱟ᱾ ᱠᱤᱪᱷᱩ ᱠᱤᱪᱷᱩ ᱧᱩᱛᱩᱢ ᱛᱮᱫᱚ ᱠᱷᱚᱵᱚᱨ ᱯᱮ ᱟᱸᱡᱚᱢ ᱟᱠᱟᱫ ᱜᱮᱭᱟ ᱥᱳᱥᱟᱞ ᱢᱤᱰᱤᱭᱟ ᱠᱚᱨᱮ, ᱡᱮ ᱩᱱᱠᱩ ᱧᱩᱛᱩᱢ ᱛᱮ ᱠᱮᱥ ᱦᱩᱭᱩᱜ ᱠᱟᱱᱟ, ᱵᱚᱱᱱᱚ ᱯᱨᱟᱱᱤ ᱦᱚᱛᱛᱟ, ᱚᱱᱟ ᱜᱩᱨᱩᱛᱛᱚ, ᱢᱟᱱᱮ ᱡᱚᱛᱚ ᱠᱷᱚᱱᱟᱜ ᱵᱤᱨ ᱡᱤᱭᱟᱹᱞᱤ ᱢᱟᱱᱮ ᱜᱚᱡ ᱨᱮᱱᱟᱜ ᱡᱟᱦᱟᱸ ᱞᱟᱹᱴᱩ ᱠᱮᱥ, ᱚᱱᱟ ᱠᱮᱥ ᱠᱚᱠᱚ ᱮᱢᱟ ᱠᱚ ᱠᱟᱱᱟ᱾ ᱟᱨ ᱚᱱᱟ ᱦᱚᱛᱮᱡ ᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱱᱤᱭᱟᱹ ᱥᱮᱨᱢᱟ ᱫᱚ ᱟᱡᱚᱫᱤᱭᱟᱹ ᱵᱩᱨᱩ ᱥᱮᱸᱫᱽᱨᱟ ᱵᱟᱠᱷᱨᱟ ᱛᱮᱫᱚ ᱵᱮᱥ ᱠᱤᱪᱷᱩ ᱠᱟᱹᱢᱤ ᱦᱚᱨᱟ ᱥᱟᱢᱟᱝ ᱨᱮᱭ ᱟᱹᱜᱩ ᱟᱠᱟᱫᱟ, ᱥᱮ ᱢᱟᱱᱮ ᱥᱟᱵ ᱟᱠᱟᱫᱟᱭ ᱟᱨ ᱪᱮᱫ, ᱡᱟᱛᱮ ᱫᱤᱥᱚᱢ ᱥᱮᱸᱫᱽᱨᱟ ᱨᱮ ᱡᱟᱦᱟᱸᱭ ᱠᱚ ᱟᱵᱚ ᱥᱟᱱᱛᱟᱲ ᱦᱚᱲ ᱠᱚᱠᱚ ᱪᱟᱞᱟᱜ ᱠᱟᱱᱟ, ᱟᱡᱚᱫᱤᱭᱟᱹ ᱵᱩᱨᱩ ᱥᱮᱸᱫᱽᱨᱟ ᱠᱚᱠᱚ ᱪᱟᱞᱟᱜ ᱠᱟᱱᱟ, ᱱᱩᱠᱩᱣᱟᱜ ᱡᱟᱛᱮ ᱠᱳᱱᱳ ᱥᱚᱢᱚᱥᱥᱟ ᱟᱞᱚ ᱦᱩᱭᱩᱜ ᱢᱟ, ᱱᱚᱝᱠᱟᱱᱟᱜ ᱥᱟᱱᱟᱢ ᱞᱮᱠᱟᱱᱟᱜ ᱯᱩᱨᱟᱹ ᱵᱮᱵᱚᱥᱛᱷᱟ ᱡᱟᱛᱮ ᱥᱟᱢᱟᱝ ᱨᱮ ᱛᱟᱦᱮᱱ ᱢᱟ, ᱱᱚᱝᱠᱟᱱᱟᱜ ᱪᱤᱱᱛᱟᱹ ᱵᱷᱟᱵᱽᱱᱟᱭ ᱦᱟᱛᱟᱣ ᱟᱠᱟᱫᱟ᱾ ᱱᱚᱣᱟ ᱯᱨᱚᱥᱟᱥᱚᱱ ᱥᱟᱶ ᱢᱤᱫᱴᱟᱝ ᱫᱩᱲᱩᱵ ᱨᱮᱱᱟᱜ ᱯᱚᱨᱤᱠᱚᱞᱯᱚᱱᱟ ᱟᱠᱟᱫᱟ ᱟᱨ ᱪᱮᱫ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱᱟᱜ ᱡᱟᱦᱟᱸ ᱡᱟᱦᱟᱸ ᱠᱟᱹᱢᱤ ᱦᱚᱨᱟ ᱠᱚ ᱛᱟᱦᱮᱱ ᱠᱟᱱᱟ, ᱟᱵᱚᱣᱟᱜ ᱡᱟᱦᱟᱸ ᱞᱟᱭᱼᱞᱟᱠᱪᱟᱨ ᱨᱮᱱᱟᱜ ᱡᱟᱦᱟᱸ ᱠᱚ, ᱱᱚᱣᱟ ᱠᱚ ᱥᱟᱱᱟᱢ ᱠᱤᱪᱷᱩ ᱚᱸᱰᱮ ᱦᱩᱭᱩᱜ ᱢᱟ᱾ ᱟᱵᱚᱣᱟᱜ ᱡᱟᱦᱟᱸ ᱥᱩᱛᱟᱹᱱ ᱴᱟᱺᱰᱤ ᱨᱮ ᱩᱴᱤ ᱩᱴᱤ ᱡᱚᱛᱚ ᱜᱮ ᱢᱟᱱᱮ ᱟᱞᱳᱪᱚᱱᱟ ᱯᱚᱨᱡᱟᱞᱳᱪᱚᱱᱟ ᱦᱩᱭᱩᱜ ᱢᱟ, ᱚᱱᱟ ᱵᱟᱫ ᱠᱟᱛᱮ ᱨᱮᱦᱚᱸ ᱟᱨ ᱡᱟᱦᱟᱸ ᱠᱟᱹᱢᱤ ᱠᱚ ᱛᱟᱦᱮᱸ ᱠᱟᱱᱟ, ᱱᱚᱜᱼᱚᱭ ᱡᱮ ᱯᱨᱚᱥᱟᱥᱚᱱᱤᱠ ᱦᱮᱨᱮᱥᱢᱮᱱᱴ, ᱱᱚᱣᱟ ᱡᱮᱢᱚᱱ ᱟᱞᱚ ᱦᱩᱭᱩᱜ ᱢᱟ, ᱱᱚᱜᱼᱚ ᱱᱚᱣᱟ ᱵᱟᱠᱷᱨᱟ ᱛᱮᱦᱚᱸ ᱠᱤᱱᱛᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱮᱠᱴᱩ, ᱢᱟᱱᱮ, ᱮᱠᱴᱩ ᱥᱚᱠᱨᱤᱭᱚ ᱟᱠᱟᱱᱟ ᱮᱵᱚᱝ ᱠᱟᱹᱢᱤ ᱨᱮ ᱟᱬᱜᱚ ᱟᱠᱟᱱᱟ᱾ ᱵᱤᱥᱮᱥ ᱠᱟᱭᱛᱮ ᱱᱚᱣᱟ ᱥᱮᱸᱫᱽᱨᱟ ᱵᱟᱠᱷᱨᱟ ᱛᱮ ᱮᱠᱵᱟᱨᱮ ᱡᱟᱦᱟᱸᱭ ᱟᱛᱳ ᱚᱲᱟᱜ ᱠᱷᱚᱱ ᱟᱵᱚᱨᱮᱱ ᱥᱮᱸᱫᱽᱨᱟ ᱠᱟᱨᱠᱟ ᱞᱟᱹᱜᱤᱫ ᱦᱚᱲ ᱠᱚᱠᱚ ᱪᱟᱞᱟᱜ ᱠᱟᱱ ᱛᱟᱵᱚᱱᱟ, ᱥᱟᱱᱛᱟᱲ ᱦᱚᱲ ᱠᱚᱠᱚ ᱪᱟᱞᱟᱜ ᱠᱟᱱ ᱛᱟᱵᱚᱱᱟ, ᱱᱩᱠᱩ ᱴᱷᱮᱱ ᱢᱤᱫᱴᱮᱱ ᱢᱮᱥᱮᱡᱽ ᱠᱩᱞ ᱨᱮᱱᱟᱜ ᱪᱤᱱᱛᱟᱹ ᱟᱠᱟᱫᱟ ᱡᱮ ᱥᱮᱸᱫᱽᱨᱟ ᱪᱮᱫ ᱠᱟᱱ ᱛᱟᱵᱚᱱᱟ, ᱪᱮᱫ ᱵᱟᱝ ᱠᱟᱱᱟ, ᱪᱮᱫᱟᱜ ᱥᱮᱸᱫᱽᱨᱟ ᱵᱟᱧᱪᱟᱣ ᱫᱚᱦᱚ ᱞᱟᱹᱠᱛᱤ ᱠᱟᱱ ᱛᱟᱵᱚᱱᱟ, ᱱᱚᱣᱟ ᱴᱷᱤᱠ ᱴᱷᱟᱠ ᱢᱮᱥᱮᱡᱽ ᱡᱮᱱᱚ ᱟᱵᱚᱨᱮᱱ ᱥᱮᱸᱫᱽᱨᱟ ᱠᱟᱨᱠᱟ ᱞᱟᱹᱜᱤᱫ ᱡᱟᱦᱟᱸᱭ ᱠᱚᱠᱚ ᱪᱟᱞᱟᱜ ᱠᱟᱱᱟ ᱱᱩᱠᱩ ᱴᱷᱮᱱ ᱛᱟᱦᱮᱱ ᱢᱟ᱾ ᱫᱚᱥᱟᱨ ᱪᱤᱱᱛᱟᱹ ᱫᱚ ᱦᱩᱭᱩᱜ ᱠᱟᱱᱟ ᱡᱟᱦᱟᱸᱭ ᱯᱨᱚᱥᱟᱥᱚᱱ ᱢᱮᱱᱟᱜ ᱠᱚᱣᱟ, ᱡᱟᱦᱟᱸ ᱫᱚ ᱥᱮᱸᱫᱽᱨᱟ ᱞᱟᱹᱭᱛᱮ ᱵᱟᱠᱚ ᱵᱟᱰᱟᱭᱟ, ᱡᱟᱦᱟᱸ ᱥᱤᱠᱟᱨ ᱩᱛᱥᱚᱵ, ᱥᱤᱠᱟᱨ ᱩᱛᱥᱚᱵ ᱢᱮᱱ ᱠᱟᱛᱮᱫ ᱟᱵᱚᱣᱟᱜ ᱥᱮᱸᱫᱽᱨᱟ ᱨᱮᱱᱟᱜ ᱡᱟᱦᱟᱸ ᱢᱟᱹᱦᱤᱢᱟᱱ ᱢᱮᱱᱟᱜᱼᱟ, ᱢᱟᱹᱱ ᱢᱟᱹᱦᱤᱢᱟᱱ ᱢᱮᱱᱟᱜᱼᱟ, ᱱᱚᱣᱟ ᱵᱤᱠᱨᱤᱛᱤ ᱨᱮᱱᱟᱜ ᱠᱚ ᱪᱮᱥᱴᱟᱭᱮᱫᱟ᱾ ᱱᱩᱠᱩ ᱴᱷᱮᱱ ᱦᱚᱸ ᱟᱵᱚᱣᱟᱜ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱᱟᱜ ᱢᱤᱫᱴᱟᱝ ᱢᱮᱥᱮᱡᱽ ᱪᱟᱞᱟᱜ ᱢᱟ, ᱡᱟᱦᱟᱸ ᱢᱮᱥᱮᱡᱽ ᱫᱚ ᱩᱱᱠᱩ ᱠᱚ ᱵᱩᱡᱽ ᱢᱟ ᱡᱮ ᱱᱚᱰᱮ ᱡᱮ ᱵᱚᱱᱱᱚ ᱯᱨᱟᱱᱤ ᱦᱚᱛᱛᱟ ᱨᱮᱱᱟᱜ ᱠᱟᱛᱷᱟ ᱵᱟᱨ ᱵᱟᱨ ᱠᱟᱛᱷᱟ ᱠᱚ ᱢᱮᱱᱫᱟ, ᱚᱱᱟ ᱫᱚ ᱠᱷᱩᱫᱨᱚ ᱢᱤᱫᱴᱟᱝ ᱠᱟᱹᱴᱤᱡ ᱯᱟᱨᱟᱝ ᱞᱟᱹᱴᱩ ᱠᱳᱱᱳ ᱢᱮᱴᱟᱨ ᱫᱚ ᱵᱟᱝ ᱠᱟᱱᱟ᱾ ᱱᱩᱠᱩ ᱱᱚᱣᱟ ᱵᱩᱡᱷᱟᱹᱣ ᱠᱚ ᱦᱩᱭᱩᱜᱼᱟ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱩᱠᱩ ᱯᱨᱚᱥᱟᱥᱚᱱ ᱴᱷᱮᱱ ᱫᱩᱲᱩᱵ ᱠᱟᱛᱮ ᱱᱚᱣᱟ ᱵᱩᱡᱷᱟᱹᱣ ᱠᱚ ᱫᱚᱨᱠᱟᱨ ᱢᱮᱱᱟᱜᱼᱟ ᱡᱮ ᱟᱞᱮ ᱡᱟᱦᱟᱸᱭ ᱠᱚᱞᱮ ᱥᱮᱸᱫᱽᱨᱟᱭᱮᱫ ᱠᱚᱣᱟ, ᱱᱩᱠᱩ ᱡᱤᱵᱽᱼᱡᱤᱭᱟᱹᱞᱤ ᱠᱤᱱᱛᱩ ᱱᱩᱠᱩ ᱫᱚ ᱢᱟᱱᱮ ᱢᱤᱫ ᱠᱟᱛᱷᱟ ᱛᱮ ᱢᱮᱱ ᱜᱟᱱᱚᱜᱼᱟ ᱡᱮ ᱞᱩᱯᱛᱚ ᱯᱨᱟᱭ ᱡᱤᱵᱽᱼᱡᱤᱭᱟᱹᱞᱤ ᱫᱚᱠᱚ ᱵᱟᱝ ᱠᱟᱱᱟ, ᱱᱩᱠᱩ ᱫᱚ ᱵᱟᱠᱚ ᱞᱩᱯᱛᱚ ᱟᱠᱟᱱᱟ᱾ ᱥᱩᱠᱨᱤ, ᱠᱩᱞᱟᱹᱭ, ᱨᱩᱸᱰᱟᱹ ᱱᱩᱠᱩ ᱫᱚ ᱵᱟᱠᱚ ᱞᱩᱯᱛᱚ ᱟᱠᱟᱱᱟ᱾ ᱛᱚ ᱮᱠᱪᱩᱭᱮᱞᱤ ᱡᱟᱦᱟᱸᱭ ᱠᱚ ᱞᱩᱯᱛᱚ ᱟᱠᱟᱱᱟ, ᱱᱩᱠᱩᱣᱟᱜ ᱛᱚᱞᱟᱥ ᱨᱮᱭᱟᱜ ᱫᱚᱨᱠᱟᱨ ᱢᱮᱱᱟᱜᱼᱟ᱾ ᱚᱱᱟ ᱦᱚᱛᱮᱡ ᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱮᱢᱚᱱ ᱵᱤᱨ ᱵᱟᱧᱪᱟᱣ ᱦᱩᱭᱩᱜᱼᱟ, ᱵᱤᱨ ᱨᱮᱱ ᱡᱤᱭᱟᱹᱞᱤ ᱠᱚᱦᱚᱸ ᱵᱟᱧᱪᱟᱣ ᱦᱩᱭᱩᱜᱼᱟ, ᱱᱚᱣᱟ ᱯᱟᱹᱛᱭᱟᱹᱣ ᱫᱚᱦᱚ ᱠᱟᱛᱮᱫ ᱜᱮ ᱱᱤᱭᱟᱹ ᱫᱷᱟᱣ ᱦᱚᱸ ᱥᱮᱸᱫᱽᱨᱟ ᱦᱚᱲ ᱠᱚ, ᱠᱟᱨᱠᱟ ᱦᱚᱲ ᱠᱚ ᱱᱚᱣᱟ ᱠᱟᱛᱷᱟ ᱢᱮᱥᱮᱡᱽ ᱮ ᱮᱢᱟ ᱠᱚᱣᱟ ᱡᱮ ᱜᱚᱴᱟ ᱫᱤᱥᱚᱢ ᱨᱮ ᱱᱤᱛᱚᱜ ᱱᱩᱠᱩ ᱠᱚᱨᱯᱳᱨᱮᱴ ᱥᱚᱝᱥᱛᱷᱟ ᱠᱚ ᱵᱤᱨ ᱠᱚ ᱩᱡᱟᱹᱲ ᱮᱫᱟ, ᱟᱵᱚᱣᱟᱜ ᱡᱚᱢᱤ ᱡᱟᱭᱜᱟ ᱠᱚ ᱦᱟᱛᱟᱣ ᱮᱫᱟ, ᱱᱚᱣᱟ ᱥᱮᱸᱫᱽᱨᱟ ᱨᱮᱭᱟᱜ ᱫᱚᱨᱠᱟᱨ ᱢᱮᱱᱟᱜᱼᱟ᱾ ᱟᱵᱚ ᱵᱤᱨ ᱵᱟᱧᱪᱟᱣ ᱫᱚᱦᱚ ᱦᱩᱭᱩᱜ ᱛᱟᱵᱚᱱᱟ, ᱱᱚᱣᱟ ᱞᱟᱹᱜᱤᱫ ᱥᱮᱸᱫᱽᱨᱟ ᱦᱩᱭᱩᱜ ᱛᱟᱵᱚᱱᱟ᱾ ᱵᱤᱨ ᱨᱮᱱᱟᱜ ᱡᱟᱦᱟᱸ ᱨᱟᱱ ᱢᱩᱨᱜᱟᱹᱱ ᱠᱚ ᱢᱮᱱᱟᱜᱼᱟ, ᱡᱟᱦᱟᱸ ᱨᱟᱱ ᱢᱩᱨᱜᱟᱹᱱ ᱠᱚ ᱢᱮᱱᱟᱜᱼᱟ, ᱱᱚᱣᱟ ᱨᱟᱱ ᱢᱩᱨᱜᱟᱹᱱ ᱱᱚᱣᱟ ᱥᱮᱸᱫᱽᱨᱟ ᱞᱟᱜᱟᱣ ᱵᱚᱱᱟ᱾ ᱵᱤᱨ ᱨᱮ ᱚᱠᱟᱨᱮ ᱡᱚ ᱵᱤᱞᱤ ᱢᱮᱱᱟᱜᱼᱟ, ᱱᱚᱣᱟ ᱥᱮᱸᱫᱽᱨᱟ ᱞᱟᱜᱟᱣ ᱵᱚᱱᱟ᱾ ᱟᱵᱚᱣᱟᱜ ᱞᱟᱭᱼᱞᱟᱠᱪᱟᱨ ᱡᱟᱦᱟᱸ ᱵᱟᱧᱪᱟᱣ ᱦᱩᱭᱩᱜ ᱛᱟᱵᱚᱱᱟ, ᱡᱟᱦᱟᱸ ᱟᱫ ᱟᱠᱟᱱ ᱛᱟᱵᱚᱱᱟ, ᱱᱚᱣᱟ ᱥᱮᱸᱫᱽᱨᱟ ᱧᱟᱢ ᱠᱟᱛᱮ ᱟᱨᱦᱚᱸ ᱟᱹᱜᱩ ᱨᱩᱣᱟᱹᱲ ᱦᱩᱭᱩᱜ ᱛᱟᱵᱚᱱᱟ᱾ ᱱᱚᱝᱠᱟᱱᱟᱜ ᱟᱹᱰᱤ ᱩᱛᱟᱹᱨ ᱠᱟᱹᱢᱤ ᱦᱚᱨᱟᱭ ᱦᱟᱛᱟᱣ ᱮᱫᱟ, ᱢᱟᱱᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱦᱟᱛᱟᱣ ᱦᱩᱭ ᱠᱟᱱᱟ᱾ ᱟᱨ ᱚᱱᱟ ᱦᱚᱛᱮᱡ ᱛᱮ ᱯᱨᱚᱥᱟᱥᱚᱱ ᱛᱤᱱᱟᱹᱜ ᱞᱚᱜᱚᱱ ᱦᱟᱸᱜ ᱠᱚ ᱫᱩᱲᱩᱵ ᱠᱟᱱᱟ, ᱟᱵᱚ ᱯᱟᱦᱴᱟ ᱠᱷᱚᱱᱟᱜ ᱫᱚ ᱯᱨᱚᱥᱛᱟᱵ ᱮᱢ ᱦᱩᱭ ᱠᱟᱱᱟ, ᱛᱤᱱᱟᱹᱜ ᱞᱚᱜᱚᱱ ᱠᱚ ᱫᱩᱲᱩᱵ ᱠᱟᱱᱟ, ᱱᱚᱣᱟ ᱠᱚ ᱩᱴᱤ ᱩᱴᱤ ᱵᱤᱥᱞᱮᱥᱚᱱ ᱠᱟᱛᱮᱫ, ᱟᱨ ᱛᱟᱭᱚᱢ ᱫᱟᱨᱟᱢ ᱟᱯᱮ ᱠᱷᱚᱵᱚᱨᱤᱭᱟᱹ ᱠᱚ, ᱡᱟᱦᱟᱸᱭ ᱠᱚᱯᱮ ᱱᱚᱣᱟ ᱥᱳᱥᱟᱞ ᱢᱤᱰᱤᱭᱟ ᱨᱮᱯᱮ ᱠᱟᱹᱢᱤᱭᱮᱫ ᱛᱟᱵᱚᱱᱟ, ᱢᱤᱰᱤᱭᱟ ᱠᱚᱨᱮ ᱯᱮ ᱠᱟᱹᱢᱤᱭᱮᱫ ᱛᱟᱵᱚᱱᱟ, ᱟᱥᱚᱜ ᱠᱟᱱᱟᱞᱮ ᱟᱡᱚᱫᱤᱭᱟᱹ ᱵᱩᱨᱩ ᱥᱮᱸᱫᱽᱨᱟ ᱢᱟᱲᱟᱝ ᱨᱮᱜᱮ ᱩᱴᱤ ᱩᱴᱤ ᱡᱚᱛᱚ ᱠᱷᱚᱵᱚᱨ ᱟᱯᱮ ᱞᱮ ᱞᱟᱹᱭ ᱫᱟᱲᱮᱭᱟᱯᱮᱭᱟ᱾ ᱟᱪᱪᱷᱟ, ᱱᱚᱜᱼᱚᱭ ᱥᱮᱸᱫᱽᱨᱟ ᱵᱟᱠᱷᱨᱟ ᱛᱮᱢ ᱞᱟᱹᱭ ᱠᱮᱫ ᱛᱟᱵᱚᱱᱟ, ᱟᱨ ᱱᱚᱣᱟ ᱵᱟᱫ ᱠᱟᱛᱮ ᱨᱮᱦᱚᱸ ᱟᱨ ᱪᱮᱫ ᱠᱚ ᱛᱮᱦᱮᱧ ᱨᱚᱯᱚᱲ ᱦᱩᱭᱮᱱ ᱛᱟᱵᱚᱱᱟ? ᱱᱚᱣᱟ ᱠᱚ ᱵᱟᱫ ᱠᱟᱛᱮ ᱟᱵᱚᱣᱟᱜ ᱱᱚᱰᱮ ᱡᱟᱦᱟᱸ ᱠᱚ ᱵᱤᱥᱮᱥ ᱠᱚᱨᱛᱮ ᱥᱮᱸᱫᱽᱨᱟ ᱨᱮ ᱡᱟᱦᱟᱸ ᱡᱟᱦᱟᱸ ᱰᱤᱢᱟᱱᱰ ᱠᱚ ᱟᱵᱚᱣᱟᱜ ᱛᱟᱦᱮᱱ ᱠᱟᱱᱟ ᱟᱨ ᱪᱮᱫ, ᱱᱚᱣᱟ ᱥᱮᱸᱫᱽᱨᱟ ᱩᱫᱽᱫᱮᱥᱥᱚ ᱠᱟᱛᱮ ᱜᱮ ᱟᱹᱰᱤ ᱩᱛᱟᱹᱨ ᱨᱚᱯᱚᱲ ᱫᱚ, ᱡᱮ ᱚᱸᱰᱮᱱᱟᱜ ᱟᱵᱚᱨᱮᱱ ᱦᱚᱲᱟᱜ ᱡᱟᱦᱟᱸ ᱠᱚ ᱫᱟᱜ ᱴᱟᱜ ᱨᱮᱱᱟᱜ, ᱧᱩᱭ ᱫᱟᱜ ᱨᱮᱱᱟᱜ ᱵᱮᱵᱚᱥᱛᱷᱟ ᱴᱷᱤᱠ ᱴᱷᱟᱠ ᱛᱟᱦᱮᱸ ᱫᱚᱨᱠᱟᱨ ᱠᱟᱱᱟ, ᱯᱩᱨᱟᱹ ᱯᱚᱨᱤᱵᱮᱥ ᱚᱸᱰᱮ ᱟᱹᱫᱤᱵᱟᱹᱥᱤ ᱦᱚᱲ, ᱢᱟᱱᱮ ᱥᱟᱱᱛᱟᱲ ᱟᱹᱫᱤᱵᱟᱹᱥᱤ ᱦᱚᱲ ᱠᱚᱣᱟᱜ ᱡᱮᱢᱚᱱ ᱢᱩᱠᱛᱟᱧᱪᱚᱞ ᱮᱱ ᱦᱤᱞᱳᱜ ᱦᱩᱭᱩᱜ, ᱚᱸᱰᱮ ᱡᱮᱢᱚᱱ ᱟᱹᱫᱤᱵᱟᱹᱥᱤ, ᱢᱟᱱᱮ ᱥᱟᱱᱛᱟᱲ ᱟᱹᱫᱤᱵᱟᱹᱥᱤ ᱵᱮᱜᱚᱨ, ᱥᱟᱱᱛᱟᱲ ᱵᱮᱜᱚᱨ ᱚᱥᱟᱱᱛᱟᱲ ᱦᱚᱲ ᱠᱚ, ᱡᱟᱦᱟᱸᱭ ᱥᱟᱱᱛᱟᱲ ᱵᱟᱝ ᱠᱟᱱᱟ ᱠᱚ, ᱮᱱ ᱦᱤᱞᱳᱜ ᱡᱮᱢᱚᱱ ᱚᱸᱰᱮ ᱚᱱᱟ ᱟᱡᱚᱫᱤᱭᱟᱹ ᱵᱩᱨᱩ ᱨᱮ ᱟᱵᱚ ᱥᱚᱸᱜᱮ ᱟᱞᱚ ᱠᱚ ᱡᱷᱤᱞᱳᱭ ᱡᱷᱚᱞᱳᱭ ᱵᱟᱲᱟᱭ ᱢᱟ, ᱟᱞᱚ ᱠᱚ ᱡᱚᱯᱚᱨ ᱡᱚᱞᱮ ᱵᱟᱲᱟᱭ ᱢᱟ᱾ ᱮᱵᱚᱝ ᱚᱸᱰᱮ ᱟᱵᱚᱣᱟᱜ ᱮᱠᱢᱟᱛᱨᱚ ᱠᱨᱤᱥᱴᱤ ᱠᱟᱞᱪᱟᱨ ᱞᱟᱹᱜᱤᱫ ᱡᱟᱦᱟᱸ ᱡᱟᱦᱟᱸ ᱠᱚ ᱞᱟᱹᱠᱛᱤᱭᱟ, ᱚᱱᱟ ᱵᱮᱜᱚᱨ ᱮᱴᱟᱜ ᱠᱳᱱᱳ ᱡᱤᱱᱤᱥ ᱮᱴᱟᱜ ᱦᱚᱲ ᱡᱮᱱᱚ ᱚᱸᱰᱮ ᱟᱞᱚ ᱠᱚ ᱫᱚᱠᱟᱱ ᱫᱟᱲᱮᱭᱟᱜ ᱢᱟ, ᱱᱚᱝᱠᱟᱱᱟᱜ ᱟᱹᱰᱤ ᱩᱛᱟᱹᱨ ᱰᱤᱢᱟᱱᱰ ᱠᱚ ᱵᱟᱠᱷᱨᱟ ᱛᱮ ᱛᱮᱦᱮᱧ ᱟᱞᱳᱪᱚᱱᱟ ᱯᱚᱨᱡᱟᱞᱳᱪᱚᱱᱟ ᱦᱩᱭᱱᱟ, ᱡᱟᱛᱮ ᱥᱩᱥᱴᱷᱩ ᱵᱷᱟᱵᱽᱛᱮ ᱮᱱ ᱦᱤᱞᱳᱜ ᱥᱮᱸᱫᱽᱨᱟ ᱠᱟᱨᱠᱟ ᱯᱟᱨᱚᱢᱚᱜ ᱛᱟᱵᱚᱱ᱾ ᱟᱨ ᱱᱚᱣᱟ ᱠᱚ ᱵᱟᱠᱷᱨᱟ ᱜᱮ ᱟᱫᱚ ᱡᱮᱞᱟ ᱯᱨᱚᱥᱟᱥᱚᱱ ᱱᱚᱣᱟ ᱠᱚ ᱢᱚᱡᱽ ᱛᱮ ᱵᱟᱰᱟᱭ ᱦᱚᱪᱚ ᱠᱚ ᱦᱩᱭᱩᱜᱼᱟ, ᱱᱤᱭᱟᱹ ᱜᱮ ᱥᱤᱫᱽᱫᱷᱟᱱᱛᱚ ᱦᱟᱛᱟᱣ ᱦᱩᱭᱩᱜᱼᱟ᱾ ᱟᱪᱪᱷᱟ᱾